ᱡᱷᱟᱲᱠᱷᱚᱸᱰ ᱥᱤᱢᱰᱮᱸᱜᱟ ᱦᱚᱱᱚᱛ ᱨᱮᱱ ᱛᱩᱨᱩᱭ ᱜᱚᱴᱟᱝ ᱠᱩᱲᱤ ᱜᱤᱫᱽᱨᱟᱹ ᱦᱚᱠᱤ ᱠᱷᱮᱞᱳᱰᱤᱭᱟᱹ ᱫᱟᱨᱟᱭ ᱠᱟᱱ National Junior Women's Training Camp ᱞᱟᱹᱜᱤᱫ ᱛᱮ ᱥᱤᱞᱮᱠᱥᱚᱱ ᱦᱩᱭ ᱟᱠᱟᱱ ᱛᱟᱠᱚᱣᱟ᱾ ᱱᱚᱣᱟ ᱠᱷᱮᱞᱳᱰ ᱫᱚ ᱡᱷᱟᱲᱠᱷᱚᱸᱰ ᱨᱮᱱᱟᱜ ᱥᱤᱢᱰᱮᱸᱜᱟ ᱨᱮ ᱦᱩᱭᱩᱜᱼᱟ᱾ ᱡᱩᱱᱤᱭᱚᱨ ᱣᱳᱢᱮᱱᱥ ᱴᱨᱮᱱᱤᱝ ᱠᱮᱢᱯ ᱞᱟᱹᱜᱤᱫ ᱛᱮ ᱥᱤᱞᱮᱠᱥᱚᱱ ᱦᱩᱭ ᱟᱠᱟᱱ ᱠᱷᱮᱞᱳᱰᱤᱭᱟᱹ ᱠᱚᱣᱟᱜ ᱧᱩᱛᱩᱢ ᱫᱚ ᱦᱩᱭᱩᱜ ᱠᱟᱱᱟ ᱫᱤᱯᱤᱠᱟ ᱥᱩᱨᱤᱝ, ᱠᱟᱡᱚᱞ ᱵᱟᱫᱟ, ᱵᱤᱭᱩᱴᱤ ᱰᱩᱝᱰᱩᱝ, ᱢᱚᱦᱤᱢᱟ ᱴᱮᱴᱮ, ᱯᱨᱚᱢᱳᱫᱤᱱᱤ ᱞᱟᱠᱲᱟ ᱟᱨ ᱨᱚᱡᱽᱱᱤ ᱠᱮᱨᱠᱮᱴᱟ᱾ आज बहुत खुश हूँ, क्योंकि मेरा इंडिया जूनियर कैंप में सिलेक्शन हो गया है और मैं वहाँ पे जाके काफ़ी कोशिश करूँगी और India junior camp core group में आने की कोशिश करूँगी। मैं तो ये सोची भी नहीं थी कि मेरा इंडिया जूनियर कैंप में सिलेक्शन हो जाएगा। मेरे लिए ये बहुत बड़ी सौभाग्य की बात है कि मेरा सिलेक्शन जूनियर इंडिया कैंप के लिए हुआ है। मैं वहाँ पे जाकर जी तोड़ कर मेहनत करूँगी और कोर ग्रुप में आने की प्रयास करूँगी, ताकि मैं आने वाले दिनों में इंडिया के लिए खेल सकूँ। टीम के राष्ट्रीय कैंप के लिए सिमडेगा जिला के छः लड़कियों का चयन हुआ है, जो बहुत ही गर्व की बात है कि हमारे सिमडेगा जिला की इतने इतने खिलाड़ियों का चयन हुआ है इंडिया कैंप के लिए। इससे पूर्व भी, एक सप्ताह पहले भी सीनियर भारतीय महिला हॉकी टीम के कैंप के लिए झारखंड के छः लड़कियों का चयन हुआ था, जिसमें सिमडेगा के चार लड़की का चयन हुआ है। अभी वर्तमान में छः, कुल मिलाकर हमारे 10-10 खिलाड़ी इंडिया टीम के कैंप में होंगे। सिर्फ और एक कमी रहती, नहीं तो फर्स्ट 11 पूरा सिमडेगा से होता, जो हम लोगों ने आज से पहले सपना देखा था और जो प्लानिंग किया करते थे, जो काम किया करते थे हॉकी सिमडेगा के माध्यम से, प्रशासन के सहयोग से, उसका परिणाम भी दिख रहा है कि अब पूरे देश में हमारे पूरी की पूरी टीम नज़र आएगी सिमडेगा के ही खिलाड़ियों की बदौलत। हम सभी खिलाड़ियों को हार्दिक शुभकामनाएं देते हैं कि वो अच्छा प्रदर्शन कैंप में करें और इंडिया टीम में आएँ और देश के लिए आने वाले दिनों में पदक जीतें। ᱟᱥᱟᱢ ᱯᱚᱱᱚᱛ ᱵᱤᱴᱤᱥᱤ ᱮᱞᱟᱠᱟ ᱨᱮᱱᱟᱜ ᱪᱤᱨᱟᱝ ᱦᱚᱱᱚᱛ 2 ᱱᱟᱢᱵᱟᱨ ᱟᱭᱯᱳᱣᱟᱞᱤ ᱟᱹᱛᱩ ᱨᱮᱱ ᱥᱟᱱᱛᱟᱲ ᱠᱚᱣᱟᱜ ᱦᱟᱥᱟ ᱵᱷᱤᱴᱟᱹ ᱜᱟᱰᱟ ᱫᱷᱟᱹᱥᱩᱲ ᱠᱷᱟᱹᱛᱤᱨ ᱛᱮ ᱜᱟᱰᱟ ᱨᱮ ᱢᱮᱥᱟᱜ ᱠᱟᱱᱟ ᱟᱨ ᱚᱱᱟ ᱠᱷᱟᱹᱛᱤᱨ ᱛᱮ ᱥᱟᱱᱛᱟᱲ ᱠᱚ ᱟᱹᱰᱤ ᱪᱤᱱᱛᱟᱹ ᱨᱮ ᱢᱮᱱᱟᱜ ᱟᱠᱟᱫ ᱠᱚᱣᱟ ᱟᱨ ᱥᱚᱨᱠᱟᱨ ᱯᱟᱦᱴᱟ ᱥᱮᱫ ᱠᱷᱚᱱ ᱦᱚᱸ ᱜᱚᱲᱚ ᱥᱚᱯᱚᱦᱚᱫ ᱵᱟᱝ ᱠᱚ ᱧᱟᱢ ᱮᱫᱟ᱾ ᱟᱨ ᱱᱚᱛᱮ ᱫᱤᱱ ᱫᱤᱱ ᱛᱮ ᱟᱠᱚᱣᱟᱜ ᱚᱲᱟᱜ ᱫᱷᱟᱹᱵᱤᱡ ᱛᱮ ᱦᱟᱥᱟ ᱫᱷᱟᱥᱟᱣ ᱫᱷᱟᱥᱟᱣ ᱛᱮ ᱪᱟᱞᱟᱣ ᱟᱠᱟᱱᱟ᱾ ᱟᱭ ᱜᱟᱰᱟ ᱠᱟᱱᱟ, ᱟᱭᱢᱟ ᱰᱷᱮᱨ ᱦᱟᱥᱟᱭ ᱫᱷᱟᱥᱟᱣ ᱠᱮᱫ ᱛᱟᱞᱮᱭᱟ᱾ ᱥᱚᱨᱠᱟᱨ ᱢᱟ ᱰᱩᱵᱟᱹ ᱥᱚᱢᱚᱭ ᱜᱮᱠᱚ ᱦᱮᱡ ᱵᱟᱲᱟᱜ ᱠᱟᱱ ᱛᱟᱦᱮᱱᱟ, ᱧᱮᱞ ᱵᱟᱲᱟᱭᱟᱠᱚ, ᱪᱟᱞᱟᱜ ᱟᱠᱚ᱾ ᱛᱤᱦᱤᱧ ᱫᱚ ᱜᱟᱰᱟ ᱨᱮ ᱫᱟᱜ ᱵᱟᱹᱱᱩᱜ ᱠᱷᱟᱡ ᱫᱚ ᱛᱤᱦᱤᱧ ᱫᱚ ᱦᱚᱲ ᱜᱮ ᱵᱟᱹᱱᱩᱜ ᱠᱚᱣᱟ, ᱵᱟᱠᱚ ᱦᱤᱡᱩᱜ ᱠᱟᱱᱟ ᱮᱱᱛᱮᱫ᱾ ᱚᱱᱟ ᱫᱚ ᱪᱮᱫ ᱞᱮᱠᱟᱭ ᱦᱩᱭᱩᱜ ᱠᱟᱱᱟ? ᱵᱮᱵᱚᱥᱛᱷᱟ ᱵᱟᱠᱚ ᱮᱢᱟᱣᱟᱞᱮ ᱠᱷᱟᱡ ᱫᱚ ᱪᱮᱫ ᱞᱮᱠᱟᱭᱟᱞᱮ ᱟᱞᱮ ᱫᱚ? ᱜᱟᱰᱟ ᱦᱤᱡᱩᱜ ᱠᱟᱱᱟ, ᱫᱟᱹᱲᱟᱞᱮ ᱵᱟᱝ? ᱪᱮᱫ ᱦᱩᱭᱩᱜᱼᱟ ᱱᱚᱸᱰᱮ ᱠᱷᱚᱱᱟᱜ ᱫᱚ ᱦᱚᱨᱚ ᱠᱟᱛᱮ ᱫᱚ? ᱜᱟᱰᱟ ᱜᱮ ᱞᱟᱹᱴᱩ ᱪᱟᱞᱟᱜ ᱠᱟᱱᱟ, ᱟᱞᱮᱭᱟᱜ ᱟᱹᱛᱩ ᱢᱟᱭ ᱫᱟᱥᱟᱣ ᱪᱟᱵᱟᱭᱮᱫ ᱠᱟᱱ᱾ ᱦᱮᱸ, ᱛᱤᱱᱟᱹᱜ ᱜᱟᱱ ᱦᱚᱲᱟᱜ ᱱᱚᱝᱠᱟ ᱫᱟᱥᱟᱣ ᱠᱟᱱᱟ? ᱫᱟᱥᱟᱣ ᱟᱠᱟᱱ ᱜᱮᱭᱟ, ᱦᱟᱱᱮ ᱜᱚᱴᱟ ᱴᱟᱺᱰᱤ ᱛᱮ, ᱦᱟᱱᱮ ᱢᱟᱨᱟᱝ ᱩᱛᱟᱹᱨ ᱜᱟᱰᱟ ᱦᱩᱭ ᱟᱠᱟᱱᱟ᱾ ᱜᱚᱴᱟ ᱠᱟᱹᱡᱤᱭᱟᱹ ᱢᱩᱴᱤ ᱥᱮᱫ ᱞᱮᱠᱟᱛᱮ ᱜᱚᱴᱟ ᱴᱟᱺᱰᱤ ᱜᱮ ᱫᱟᱥᱟᱣ ᱦᱤᱡᱩᱜ ᱠᱟᱱᱟ᱾ ᱵᱤᱨ ᱡᱟᱭᱜᱟ ᱜᱮ ᱪᱟᱞᱟᱜ ᱦᱩᱭᱩᱜᱼᱟ, ᱚᱠᱟᱨᱮ ᱵᱤᱨ ᱡᱟᱭᱜᱟ ᱨᱮᱫᱚᱢ ᱪᱟᱞᱟᱜᱼᱟ? ᱵᱤᱨ ᱡᱟᱭᱜᱟ ᱢᱟᱠᱚ ᱮᱥᱮᱫ ᱪᱟᱵᱟᱭᱮᱫ ᱠᱟᱱ, ᱟᱨ ᱥᱚᱨᱠᱟᱨ ᱜᱮ ᱵᱟᱭ ᱮᱢᱚᱜᱼᱟ ᱵᱤᱨ ᱡᱟᱭᱜᱟ ᱨᱮᱱᱟᱜ ᱢᱟ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱥᱟᱱᱛᱤᱯᱩᱨ ᱮᱞᱟᱠᱟ ᱪᱮᱛᱟᱱ ᱜᱟᱨᱜᱷᱩᱴᱩ ᱟᱹᱛᱩ ᱨᱮᱱ ᱥᱟᱱᱛᱟᱲ ᱠᱚ ᱛᱮᱦᱮᱧ ᱥᱚᱦᱨᱟᱭ ᱯᱚᱨᱚᱵᱽ ᱨᱮᱱᱟᱜ ᱜᱚᱰ ᱵᱚᱸᱜᱟ ᱵᱩᱨᱩ ᱠᱚ ᱛᱚᱨᱟᱣ ᱠᱮᱫᱟ᱾ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ, ᱫᱤᱱ ᱠᱟᱞᱚᱢ ᱫᱚ ᱠᱳᱵᱷᱤᱰ-19 ᱠᱷᱟᱹᱛᱤᱨ ᱛᱮ ᱱᱟᱯᱟᱭ ᱥᱟᱺᱦᱤᱡ ᱵᱟᱝ ᱠᱚ ᱢᱟᱱᱟᱣ ᱫᱟᱲᱮᱭᱟᱜ ᱛᱟᱦᱮᱱᱟ ᱥᱚᱦᱨᱟᱭ, ᱟᱨ ᱚᱱᱟᱛᱮ ᱱᱮᱥ ᱫᱚ ᱨᱟᱹᱥᱠᱟᱹ ᱥᱟᱞᱟᱜ ᱢᱟᱱᱟᱣ ᱨᱮᱱᱟᱜ ᱠᱚ ᱩᱭᱦᱟᱹᱨ ᱟᱠᱟᱫᱟ᱾ ᱴᱨᱟᱭᱤᱵᱽ ᱴᱤᱵᱷᱤ ᱫᱚᱨᱥᱚᱠ ᱠᱚ, ᱛᱮᱦᱮᱧᱤᱧ ᱧᱮᱞ ᱦᱚᱪᱚ ᱯᱮᱭᱟ ᱟᱨ ᱢᱤᱫ ᱪᱤᱛᱟᱹᱨ ᱡᱟᱦᱟᱸ ᱧᱮᱞ ᱧᱟᱢᱚᱜ ᱠᱟᱱᱟ, ᱱᱚᱰᱮ ᱟᱹᱰᱤ ᱩᱛᱟᱹᱨ ᱦᱚᱲ ᱠᱚ ᱡᱟᱣᱨᱟ ᱟᱠᱟᱱᱟ᱾ ᱟᱫᱚ ᱱᱚᱰᱮᱧ ᱥᱮᱴᱮᱨ ᱟᱠᱟᱱᱟ ᱱᱚᱣᱟ ᱟᱹᱛᱩ, ᱟᱨ ᱱᱚᱣᱟ ᱫᱚᱠᱚ ᱢᱮᱛᱟᱜ ᱠᱟᱱᱟ ᱪᱮᱛᱟᱱ ᱜᱟᱲ ᱜᱷᱩᱴᱩ ᱟᱹᱛᱩ᱾ ᱟᱫᱚ ᱱᱩᱠᱩ ᱦᱚᱲ ᱪᱮᱫ ᱞᱟᱹᱜᱤᱫ ᱠᱚ ᱡᱟᱣᱨᱟ ᱟᱠᱟᱱᱟ, ᱱᱚᱰᱮ ᱧᱮᱞ ᱦᱚᱪᱚ ᱯᱮᱭᱟᱧ᱾ ᱟᱨ ᱫᱮᱞᱟ ᱱᱩᱠᱩ ᱪᱮᱫ ᱠᱚ ᱪᱮᱫᱠᱟ ᱠᱟᱱᱟ, ᱴᱨᱟᱭᱤᱵᱽ ᱴᱤᱵᱷᱤ ᱫᱚᱨᱥᱚᱠ ᱠᱚ ᱵᱷᱟᱜᱮ ᱞᱮᱠᱟᱛᱮ ᱱᱩᱠᱩᱣᱟᱜ ᱧᱮᱞ ᱯᱩᱥᱴᱟᱹᱣ ᱦᱚᱪᱚ ᱯᱮᱭᱟ᱾ ᱪᱮᱛᱟᱱ ᱜᱟᱲ ᱜᱷᱩᱴᱩ ᱟᱹᱛᱩ ᱨᱮᱱ ᱦᱚᱲ ᱪᱮᱫ ᱠᱟᱹᱢᱤ ᱦᱚᱨᱟ ᱠᱚ ᱠᱚᱨᱟᱣ ᱟᱠᱟᱫᱼᱟ᱾ ᱱᱩᱠᱩ ᱱᱚᱰᱮ ᱡᱟᱦᱟᱸ ᱠᱚ ᱡᱟᱣᱨᱟ ᱟᱠᱟᱱ, ᱟᱫᱚ ᱱᱚᱰᱮᱧ ᱥᱮᱴᱮᱨᱚᱜ ᱠᱟᱱᱟ᱾ ᱱᱩᱠᱩ ᱟᱹᱰᱤ ᱩᱛᱟᱹᱨ ᱦᱚᱲ ᱦᱮᱱᱟᱜ ᱠᱚᱣᱟ᱾ ᱮᱱᱛᱮᱫ ᱱᱚᱰᱮ ᱱᱩᱠᱩ ᱛᱩᱢᱫᱟᱜ ᱴᱟᱢᱟᱠ ᱠᱚ ᱦᱮᱱᱟᱜ ᱛᱟᱠᱚᱣᱟ, ᱟᱛᱳ ᱴᱚᱞᱟ ᱨᱮᱱ ᱠᱚ ᱡᱟᱣᱨᱟ ᱟᱠᱟᱱᱟ᱾ ᱟᱫᱚ ᱱᱚᱰᱮ ᱟᱨ ᱪᱮᱫ ᱠᱚᱠᱚ ᱪᱤᱠᱟᱹᱭᱮᱫᱟ, ᱟᱨ ᱱᱚᱰᱮ ᱧᱮᱞ ᱦᱚᱪᱚ ᱯᱮ, ᱱᱩᱠᱩ ᱟᱹᱰᱤ ᱩᱛᱟᱹᱨ ᱦᱚᱲ ᱱᱚᱰᱮ ᱫᱩᱲᱩᱵ ᱯᱟᱱᱛᱮ ᱨᱮ ᱦᱮᱱᱟᱜ ᱠᱚᱣᱟ᱾ ᱟᱨ ᱱᱚᱜᱼᱚ ᱱᱚᱰᱮ ᱠᱚ ᱵᱮᱱᱟᱣ ᱟᱠᱟᱫ ᱜᱚᱴ ᱴᱟᱺᱰᱤ᱾ ᱟᱫᱚ ᱜᱚᱴ ᱛᱷᱟᱱ ᱡᱟᱦᱟᱸ ᱠᱚ ᱵᱮᱱᱟᱣ ᱟᱠᱟᱫ, ᱜᱚᱴ ᱛᱷᱟᱱ ᱥᱚᱦᱨᱟᱭ ᱩᱢᱩᱜ᱾ ᱟᱪᱪᱷᱟ, ᱢᱟᱲᱟᱝ ᱨᱮᱧ ᱠᱩᱞᱤ ᱢᱮᱭᱟ, ᱱᱚᱰᱮ ᱫᱚ ᱪᱮᱫ ᱯᱮ ᱪᱤᱠᱟᱹ ᱠᱟᱱᱟ ᱱᱚᱰᱮ ᱫᱚ? ᱱᱚᱰᱮ ᱫᱚ ᱜᱚᱴ ᱯᱩᱡᱟᱹ ᱠᱟᱱ ᱛᱟᱞᱮᱭᱟ᱾ ᱟᱨ ᱱᱚᱰᱮ ᱫᱚ ᱜᱚᱴ ᱯᱩᱡᱟᱹᱭ ᱞᱟᱹᱭ ᱠᱮᱫᱟ᱾ ᱟᱫᱚ ᱱᱚᱜᱼᱚᱭ ᱜᱚᱴ ᱴᱟᱺᱰᱤ ᱨᱮ ᱥᱮ ᱜᱚᱴ ᱛᱷᱟᱱ ᱡᱟᱦᱟᱸ ᱠᱚ ᱵᱮᱱᱟᱣ ᱟᱠᱟᱫ, ᱱᱚᱰᱮ ᱱᱚᱜᱼᱚᱭ ᱱᱟᱭᱠᱮ ᱵᱟᱵᱟ ᱱᱚᱰᱮ ᱡᱟᱦᱟᱸᱭ ᱢᱮᱱᱟᱭᱟ, ᱟᱫᱚ ᱱᱩᱭᱮ ᱵᱚᱸᱜᱟ ᱵᱩᱨᱩ ᱟᱠᱟᱫᱼᱟᱭ, ᱱᱚᱰᱮ ᱠᱷᱚᱸᱰᱮ ᱵᱮᱱᱟᱣ ᱟᱠᱟᱫᱼᱟ, ᱟᱨ ᱱᱚᱰᱮ ᱱᱚᱜᱼᱚᱭ ᱦᱟᱺᱰᱤ ᱠᱚ ᱧᱮᱞᱚᱜ ᱠᱟᱱᱟ᱾ ᱟᱪᱪᱷᱟ, ᱟᱯᱮ ᱢᱟᱲᱟᱝ ᱠᱩᱞᱤᱭᱟ, ᱱᱚᱣᱟ ᱪᱮᱫ ᱮᱢ ᱪᱚᱰᱚᱨ ᱮᱫᱟ? ᱱᱚᱣᱟ ᱫᱚ ᱦᱟᱺᱰᱤᱧ ᱪᱚᱰᱚᱨ ᱮᱫᱟ᱾ ᱞᱟᱹᱭ ᱠᱮᱫᱟ, ᱟᱫᱚ ᱱᱩᱭ ᱫᱚ ᱚᱱᱮ ᱦᱟᱺᱰᱤ ᱪᱚᱰᱚᱨ ᱮᱫᱟ᱾ ᱟᱫᱚ ᱱᱚᱜᱼᱚᱭ ᱛᱤᱱᱟᱹᱜ ᱠᱷᱚᱸᱰ ᱢᱮᱱᱟᱜᱼᱟ, ᱠᱷᱚᱸᱰ ᱯᱨᱚᱛᱤᱠ ᱨᱮ ᱱᱚᱜᱼᱚᱭ ᱪᱚᱰᱚᱨ ᱤᱫᱤᱭᱮᱫᱟ, ᱟᱨ ᱱᱚᱣᱟ ᱠᱷᱚᱸᱰ ᱨᱮ ᱱᱚᱜᱼᱚᱭ ᱠᱟᱭᱨᱟ ᱠᱚ ᱵᱚᱸᱜᱟ ᱵᱩᱨᱩ ᱟᱠᱟᱫᱼᱟ ᱠᱚ᱾ ᱟᱪᱪᱷᱟ, ᱢᱟᱺᱡᱷᱤ ᱵᱟᱵᱟ ᱱᱚᱰᱮ ᱢᱮᱱᱟᱭᱟ, ᱟᱨᱦᱚᱸ ᱱᱩᱭᱤᱧ ᱠᱩᱞᱤᱭᱟ᱾ ᱢᱟᱺᱡᱷᱤ ᱵᱟᱵᱟ, ᱟᱢ ᱞᱟᱹᱭ ᱢᱮᱥᱮ, ᱱᱚᱰᱮ ᱫᱚ ᱛᱤᱱᱟᱹᱜ ᱠᱷᱚᱸᱰ ᱯᱮ ᱵᱮᱱᱟᱣ ᱠᱟᱜᱼᱟ? ᱱᱚᱰᱮ 19ᱴᱤ ᱠᱷᱚᱸᱰ ᱞᱮ ᱵᱮᱱᱟᱣ ᱠᱟᱜᱼᱟ᱾ ᱟᱨ ᱪᱮᱫ ᱠᱷᱟᱹᱛᱤᱨ ᱛᱮ 19ᱴᱤ ᱠᱷᱚᱸᱰ ᱫᱚᱯᱮ ᱵᱮᱱᱟᱣ ᱠᱟᱜᱼᱟ? ᱢᱟᱱᱮ ᱜᱷᱟᱨᱚᱸᱡᱽ, 19 ᱜᱷᱟᱨᱚᱸᱡᱽ ᱟᱞᱮ᱾ ᱟᱪᱪᱷᱟ, ᱱᱚᱣᱟ ᱫᱚ ᱪᱮᱫ ᱟᱹᱛᱩᱢ ᱞᱟᱹᱭ ᱠᱮᱭᱟ? ᱱᱚᱣᱟ ᱫᱚ ᱪᱮᱛᱟᱱ ᱜᱟᱲ ᱜᱷᱩᱴᱩ᱾ ᱟᱨ ᱞᱟᱹᱭ ᱠᱮᱫᱟᱭ ᱱᱚᱣᱟ ᱫᱚ ᱪᱮᱛᱟᱱ ᱜᱟᱲ ᱜᱷᱩᱴᱩ ᱟᱛᱳ ᱨᱮ ᱱᱚᱜᱼᱚᱭ ᱥᱚᱦᱨᱟᱭ ᱠᱚ ᱩᱢᱩᱜ ᱠᱟᱱᱟ᱾ ᱟᱫᱚ ᱱᱚᱰᱮ ᱠᱷᱚᱸᱰ ᱱᱚᱜᱼᱚᱭ ᱡᱟᱦᱟᱸᱭ ᱵᱮᱱᱟᱣ ᱠᱟᱜᱼᱟ, ᱱᱟᱭᱠᱮ ᱵᱟᱵᱟ ᱱᱚᱜᱼᱚᱭ ᱦᱟᱺᱰᱤ ᱪᱚᱰᱚᱨ ᱠᱟᱱᱟ᱾ ᱧᱮᱞᱚᱜ ᱠᱟᱱᱟ ᱱᱚᱜᱼᱚᱭ ᱠᱷᱚᱸᱰ ᱯᱨᱚᱛᱤᱠ ᱨᱮ ᱪᱚᱰᱚᱨ ᱤᱫᱤᱭᱮᱫᱟᱭ, ᱯᱷᱩᱲᱩᱜ ᱨᱮ ᱥᱟᱨᱡᱚᱢ ᱥᱟᱠᱟᱢ ᱨᱮ ᱯᱷᱩᱲᱩᱜ ᱠᱟᱛᱮᱫ, ᱟᱨ ᱱᱚᱜᱼᱚᱭ ᱦᱟᱺᱰᱤ ᱪᱚᱰᱚᱨ ᱤᱫᱤᱭᱮᱫᱟᱭ᱾ ᱟᱫᱚ ᱤᱱᱟᱹ ᱥᱟᱛᱟᱦᱮᱫ ᱟᱨᱦᱚᱸ ᱱᱟᱛᱮ ᱧᱮᱞ ᱦᱚᱪᱚ ᱵᱮᱱ, ᱦᱟᱸᱰᱮ ᱪᱮᱫ ᱠᱚ ᱵᱚᱸᱜᱟ ᱵᱩᱨᱩ ᱠᱟᱜᱼᱟ ᱠᱚ᱾ ᱟᱫᱚ ᱱᱟᱛᱮ ᱦᱚᱸ ᱤᱧ ᱪᱟᱞᱟᱜ ᱠᱟᱹᱱᱟᱹᱧ᱾ ᱟᱫᱚ ᱱᱚᱜᱼᱚ ᱱᱚᱰᱮ ᱟᱨᱦᱚᱸ ᱢᱤᱫ ᱴᱷᱮᱱ ᱫᱚ ᱱᱚᱰᱮ ᱠᱷᱚᱸᱰ ᱠᱚ ᱵᱮᱱᱟᱣ ᱠᱟᱜᱼᱟ, ᱱᱚᱰᱮ ᱵᱤᱞᱤ ᱢᱮᱱᱟᱜᱼᱟ᱾ ᱟᱫᱚ ᱱᱚᱰᱮ ᱫᱚ ᱵᱤᱞᱤ ᱠᱚ ᱫᱚᱦᱚ ᱠᱟᱜᱼᱟ ᱠᱚ, ᱱᱚᱜᱼᱚᱭ ᱥᱤᱫᱩᱯ ᱛᱮᱠᱚ ᱫᱚᱦᱚ ᱠᱟᱜᱼᱟ ᱟᱨ ᱵᱮᱲᱦᱟᱭ ᱛᱮ ᱱᱚᱰᱮ ᱦᱚᱞᱚᱝ ᱠᱚ ᱪᱩᱨᱩᱡ ᱟᱹᱪᱩᱨ ᱠᱟᱜᱼᱟ ᱠᱚ᱾ ᱟᱨ ᱱᱚᱣᱟ ᱥᱟᱶᱛᱮ ᱱᱚᱜᱼᱚᱭ ᱵᱚᱸᱜᱟ ᱵᱩᱨᱩ ᱠᱟᱛᱮᱫ ᱱᱩᱠᱩ ᱟᱹᱰᱤ ᱩᱛᱟᱹᱨ ᱦᱚᱲ ᱱᱚᱣᱟ ᱠᱚᱨᱮ ᱦᱮᱱᱟᱜ ᱠᱚᱣᱟ᱾ ᱟᱫᱚ ᱱᱟᱭᱠᱮ ᱵᱟᱵᱟ ᱟᱨᱦᱚᱸᱧ ᱠᱩᱞᱤᱭᱮᱭᱟ, ᱱᱚᱣᱟ ᱨᱮ ᱪᱮᱫ ᱞᱮᱠᱟᱭ ᱵᱚᱸᱜᱟ ᱵᱩᱨᱩ ᱠᱮᱫᱟ, ᱟᱫᱚ ᱪᱮᱫᱟᱜ ᱱᱚᱣᱟ ᱚᱠᱟᱴᱟᱜ ᱫᱚ ᱵᱤᱞᱤ ᱧᱮᱞᱚᱜ ᱠᱟᱱ, ᱱᱚᱣᱟ ᱫᱚ ᱪᱮᱫᱟᱜ ᱮ ᱵᱚᱸᱜᱟ ᱵᱩᱨᱩ ᱠᱮᱫᱟ? ᱟᱫᱚ ᱱᱟᱭᱠᱮ ᱵᱟᱵᱟ ᱛᱷᱚᱲᱟᱧ ᱠᱩᱞᱤᱭᱮᱭᱟ, ᱚᱱᱟ ᱫᱚ ᱪᱤᱞᱤᱭᱟᱜ ᱵᱤᱞᱤ ᱚᱸᱰᱮ ᱫᱚ ᱥᱤᱫᱩᱯ ᱠᱟᱜᱼᱟ ᱥᱮ ᱫᱚᱲᱚᱢ ᱠᱟᱜᱼᱟᱭ? ᱱᱟᱭᱠᱮ ᱵᱟᱵᱟ ᱢᱟᱥᱮ ᱞᱟᱹᱭ ᱢᱮ᱾ ᱱᱚᱣᱟ ᱫᱚ ᱥᱤᱢ ᱵᱤᱞᱤ ᱠᱟᱱᱟ, ᱢᱟᱨᱟᱝ ᱵᱩᱨᱩ ᱧᱩᱛᱩᱢ ᱛᱮ᱾ ᱞᱟᱹᱭ ᱠᱮᱫᱟᱭ ᱱᱚᱰᱮ ᱫᱚ ᱢᱟᱨᱟᱝ ᱵᱩᱨᱩ ᱧᱩᱛᱩᱢ ᱛᱮ ᱚᱠᱟᱴᱟᱜ ᱫᱚ ᱱᱚᱰᱮ ᱠᱷᱚᱸᱰ ᱧᱮᱞᱚᱜ ᱠᱟᱱᱟ᱾ ᱟᱨᱦᱚᱸ ᱫᱚᱦᱲᱟ ᱛᱮᱧ ᱧᱮᱞ ᱦᱚᱪᱚ ᱯᱮᱭᱟ ᱴᱨᱟᱭᱤᱵᱽ ᱴᱤᱵᱷᱤ ᱫᱚᱨᱥᱚᱠ ᱠᱚ, ᱱᱚᱜᱼᱚᱭ ᱥᱤᱢ ᱵᱤᱞᱤ ᱧᱮᱞᱚᱜ ᱠᱟᱱᱟ ᱱᱚᱰᱮ᱾ ᱱᱚᱣᱟ ᱫᱚ ᱚᱠᱟᱴᱟᱜ ᱫᱚ ᱢᱟᱨᱟᱝ ᱵᱩᱨᱩ ᱧᱩᱛᱩᱢ ᱛᱮ ᱥᱮ ᱱᱚᱰᱮ ᱵᱚᱸᱜᱟ ᱵᱩᱨᱩ ᱠᱟᱛᱮ ᱥᱚᱦᱨᱟᱭ ᱩᱢᱩᱜ ᱨᱮ ᱚᱠᱟᱴᱟᱜ ᱫᱚ ᱱᱟᱭᱠᱮ, ᱠᱩᱰᱟᱹᱢ ᱱᱟᱭᱠᱮ, ᱢᱮᱱᱠᱷᱟᱱ ᱱᱚᱜᱼᱚᱭ ᱠᱩᱰᱟᱹᱢ ᱱᱟᱭᱠᱮ ᱧᱩᱛᱩᱢ ᱛᱮ ᱡᱟᱦᱟᱸᱴᱟᱜ ᱱᱚᱰᱮ ᱢᱟᱨᱟᱝ ᱵᱩᱨᱩ ᱠᱷᱚᱸᱰ ᱧᱮᱞᱚᱜ ᱠᱟᱱ ᱥᱮ ᱱᱚᱰᱮ ᱵᱤᱞᱤ ᱵᱚᱸᱜᱟ ᱟᱠᱟᱫ ᱱᱚᱰᱮ ᱧᱮᱞᱚᱜ ᱠᱟᱱᱟ᱾ ᱟᱫᱚ ᱚᱱᱟ ᱵᱤᱞᱤ ᱨᱮ ᱱᱟᱦᱟᱜ ᱟᱨᱦᱚᱸ ᱛᱤᱱᱟᱹᱜ ᱫᱷᱟᱹᱨᱤᱡ ᱥᱟᱨᱮᱡ ᱠᱟᱱ ᱛᱟᱠᱚᱣᱟ ᱵᱚᱸᱜᱟ ᱵᱩᱨᱩ ᱟᱨ ᱪᱮᱫ ᱠᱚ ᱱᱟᱦᱟᱜ ᱠᱚ ᱵᱚᱸᱜᱟ ᱵᱩᱨᱩᱭᱟ ᱥᱮ ᱱᱤᱭᱟᱹ ᱨᱮᱜᱮ ᱠᱚ ᱵᱷᱟᱜᱟᱣ ᱠᱟᱱᱟ ᱱᱟᱦᱟᱜ᱾ ᱟᱫᱚ ᱥᱩᱢᱩᱝ ᱞᱟᱹᱜᱤᱫ ᱱᱚᱜᱼᱚᱭ ᱞᱮ ᱟᱹᱜᱩ ᱠᱟᱜᱼᱟ᱾ ᱟᱨ ᱟᱹᱰᱤ ᱡᱟᱹᱥᱛᱤ ᱧᱩᱭᱮᱫ ᱠᱟᱱ ᱠᱷᱟᱡ ᱦᱚᱲ ᱵᱟᱹᱲᱤᱡᱚᱜ ᱠᱟᱱᱟ, ᱚᱱᱟᱛᱮ ᱴᱩᱠᱩᱡ ᱛᱮᱫᱚ ᱟᱞᱮ ᱵᱟᱞᱮ ᱵᱮᱵᱚᱦᱟᱨ ᱮᱫᱟ᱾ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱮᱱᱛᱮᱫ ᱟᱹᱰᱤ ᱵᱟᱹᱲᱛᱤ ᱚᱵᱷᱟᱨ ᱧᱩ ᱞᱮᱠᱷᱟᱱ ᱚᱱᱟ ᱠᱚᱫᱚ ᱦᱚᱲᱢᱚ ᱨᱮ ᱵᱟᱹᱲᱛᱤ ᱵᱷᱤᱡᱟᱹᱣ ᱞᱮᱱᱠᱷᱟᱱ ᱚᱥᱩᱵᱤᱫᱷᱟ ᱦᱩᱭᱩᱜᱼᱟ᱾ ᱚᱱᱟ ᱠᱷᱟᱹᱛᱤᱨ ᱛᱮ ᱵᱚᱸᱜᱟ ᱥᱩᱢᱩᱝ ᱵᱷᱳᱨ ᱠᱚ ᱟᱹᱜᱩ ᱠᱟᱜᱼᱟ᱾ ᱟᱫᱚ ᱚᱱᱟᱛᱮ ᱵᱚᱛᱚᱞ ᱛᱮᱠᱚ ᱟᱹᱜᱩ ᱠᱟᱜᱼᱟ᱾ ᱱᱤᱭᱟᱹ ᱜᱮ ᱱᱚᱰᱮ ᱚᱠᱟᱴᱟᱜ ᱫᱚ ᱜᱚᱴ ᱴᱟᱺᱰᱤ ᱨᱮ ᱱᱚᱜᱼᱚᱭ ᱠᱚ ᱦᱤᱨᱤᱡ ᱠᱮᱫᱟ ᱠᱚ ᱱᱚᱣᱟ ᱨᱮ᱾ ᱟᱨ ᱠᱚ ᱤᱱᱟᱹ, ᱟᱪᱪᱷᱟ, ᱱᱚᱣᱟ ᱦᱤᱨᱤᱡᱟᱜ ᱥᱟᱨᱮᱡᱟᱜ ᱦᱟᱺᱰᱤ ᱱᱚᱣᱟ ᱫᱚᱠᱚ ᱪᱮᱫ ᱞᱮᱠᱟᱭᱟ? ᱚᱲᱟᱜ ᱛᱮᱠᱚ ᱤᱫᱤ ᱛᱚᱨᱟᱭᱟ ᱥᱮ ᱱᱚᱣᱟ ᱫᱚᱠᱚ ᱧᱩᱭᱟ ᱥᱮ ᱱᱚᱣᱟ ᱫᱚ ᱱᱟᱦᱟᱜ ᱪᱮᱫ ᱠᱚ ᱜᱚᱴᱟᱣ ᱠᱟᱜᱼᱟ? ᱱᱚᱣᱟ ᱛᱷᱚᱲᱟᱧ ᱠᱩᱞᱤᱭᱟ ᱢᱟᱹᱡᱷᱤ ᱵᱟᱵᱟ, ᱢᱟᱥᱮ ᱞᱟᱹᱭ ᱢᱮ, ᱱᱚᱣᱟ ᱪᱮᱫ ᱞᱮᱠᱟ ᱯᱮ ᱜᱚᱴᱟᱣ ᱠᱟᱜᱼᱟ ᱱᱚᱣᱟ ᱫᱚ? ᱱᱚᱣᱟ ᱫᱚ ᱛᱟᱨᱢᱟᱱᱮ ᱱᱚᱰᱮ ᱚᱠᱟᱴᱟᱜ ᱟᱞᱮ ᱵᱚᱸᱜᱟ ᱵᱩᱨᱩ ᱥᱟᱨᱮᱡ, ᱚᱱᱟ ᱫᱚ ᱱᱚᱰᱮ ᱛᱤᱱᱟᱹᱜ ᱨᱟᱡᱚ ᱢᱮᱱᱟᱜ ᱞᱮᱭᱟ, ᱚᱱᱟ ᱫᱚᱞᱮ ᱧᱩᱭᱟᱞᱮ᱾ ᱟᱫᱚ ᱱᱚᱜᱼᱚᱭ ᱠᱚ ᱧᱮᱞᱚᱜ ᱠᱟᱱᱟ, ᱚᱠᱟᱴᱟᱜ ᱫᱚ ᱥᱟᱨᱮᱡ ᱦᱟᱺᱰᱤ, ᱚᱠᱟᱴᱟᱜ ᱫᱚ ᱵᱚᱛᱚᱞ ᱨᱮ ᱦᱮᱱᱟᱜᱼᱟ, ᱱᱚᱣᱟ ᱫᱚᱠᱚ ᱫᱩᱞ ᱦᱟᱹᱴᱤᱧ ᱟᱠᱚ ᱠᱟᱱᱟᱭ ᱱᱟᱦᱟᱜ ᱱᱟᱭᱠᱮ ᱵᱟᱵᱟ, ᱟᱨ ᱚᱱᱟ ᱫᱚ ᱧᱩᱭᱟᱠᱚ᱾ ᱟᱫᱚ ᱱᱩᱠᱩ ᱢᱟᱥᱮ ᱱᱚᱣᱟ ᱫᱚᱯᱮ ᱧᱩᱭᱟ? ᱱᱚᱣᱟ ᱚᱠᱟᱴᱟᱜ ᱞᱮ ᱯᱩᱡᱟᱹ ᱥᱟᱨᱮᱡ, ᱵᱚᱸᱜᱟ ᱥᱟᱨᱮᱡ ᱠᱮᱫᱟ, ᱟᱫᱚ ᱱᱚᱣᱟ ᱫᱚᱞᱮ ᱧᱩᱭᱮᱫᱟ᱾ ᱴᱨᱟᱭᱤᱵᱽ ᱴᱤᱵᱷᱤ ᱫᱚᱨᱥᱚᱠ ᱠᱚ ᱧᱮᱞ ᱦᱚᱪᱚᱭᱮᱫ ᱯᱮ ᱠᱟᱹᱱᱟᱹᱧ, ᱱᱩᱠᱩ ᱱᱚᱣᱟ ᱫᱚ ᱥᱚᱱᱤᱨᱟᱢ ᱢᱟᱹᱡᱷᱤ ᱟᱛᱳ ᱨᱤᱧ ᱥᱮᱴᱮᱨ ᱠᱟᱱᱟ᱾ ᱟᱨ ᱥᱚᱱᱤᱨᱟᱢ ᱢᱟᱹᱡᱷᱤ ᱚᱠᱟᱴᱟᱜ ᱫᱚ ᱯᱟᱣᱟᱫᱚᱞ ᱨᱮᱱ ᱛᱮᱦᱮᱧ ᱡᱟᱦᱟᱸ ᱥᱚᱦᱨᱟᱭ ᱠᱚ ᱩᱢᱩᱜ ᱠᱟᱱᱟ ᱱᱩᱠᱩ, ᱟᱫᱚ ᱱᱚᱰᱮ ᱱᱩᱠᱩ ᱦᱚᱸᱠᱚ ᱵᱚᱸᱜᱟ ᱵᱩᱨᱩ ᱟᱠᱟᱫᱼᱟ ᱠᱚ᱾ ᱟᱫᱚ ᱱᱚᱰᱮᱧ ᱠᱩᱞᱤ, ᱱᱚᱰᱮᱧ ᱧᱮᱞ ᱦᱚᱪᱚ ᱯᱮᱭᱟ ᱢᱟᱲᱟᱝ ᱨᱮ ᱱᱩᱠᱩ ᱪᱮᱫ ᱞᱮᱠᱟ ᱠᱚ ᱵᱚᱸᱜᱟ ᱵᱩᱨᱩ ᱟᱠᱟᱫᱼᱟ᱾ ᱟᱫᱚ ᱱᱚᱰᱮ ᱧᱮᱞᱚᱜ ᱠᱟᱱᱟ ᱱᱚᱜᱼᱚᱭ ᱵᱤᱞᱤ, ᱱᱩᱠᱩ ᱦᱚᱸ ᱵᱤᱞᱤ ᱠᱚ ᱫᱚᱦᱚ ᱟᱠᱟᱫᱼᱟ᱾ ᱟᱨ ᱱᱚᱰᱮ ᱢᱟᱭᱟᱢ ᱠᱚᱦᱚᱸ ᱧᱮᱞᱚᱜ ᱠᱟᱱᱟ, ᱟᱫᱚ ᱟᱨ ᱥᱤᱸᱫᱩᱨ ᱠᱚᱦᱚᱸ ᱧᱮᱞᱚᱜ ᱠᱟᱱᱟ᱾ ᱟᱨ ᱱᱚᱰᱮ ᱡᱟᱦᱟᱸ ᱠᱚ ᱠᱷᱚᱸᱰ ᱠᱟᱜᱼᱟ ᱠᱚ, ᱚᱱᱟ ᱠᱷᱚᱸᱰ ᱯᱨᱚᱛᱤᱠ ᱨᱮ ᱱᱩᱠᱩᱣᱟᱜ ᱵᱚᱸᱜᱟ ᱵᱩᱨᱩ ᱦᱮᱱᱟᱜᱼᱟ᱾ ᱟᱫᱚ ᱱᱚᱰᱮ ᱟᱨ ᱱᱚᱣᱟ ᱟᱲᱮ ᱛᱟᱨ ᱦᱚᱸ ᱱᱩᱠᱩ ᱡᱟᱦᱟᱸ ᱥᱩᱲᱟᱹ ᱠᱚ ᱦᱟᱹᱴᱤᱧ ᱟᱠᱟᱫᱼᱟ ᱠᱚ, ᱱᱩᱠᱩ ᱟᱹᱰᱤ ᱰᱷᱮᱨ᱾ ᱟᱫᱚ ᱥᱩᱲᱟᱹ ᱱᱚᱜᱼᱚᱭ ᱠᱚ ᱦᱟᱹᱴᱤᱧ ᱠᱟᱱᱟ ᱠᱚ᱾ ᱟᱫᱚ ᱱᱚᱣᱟ ᱢᱟᱲᱟᱝ ᱨᱮ ᱢᱟᱹᱡᱷᱤ ᱯᱟᱨᱟᱱᱤᱠ ᱱᱚᱰᱮ ᱦᱮᱱᱟᱜ ᱠᱚᱣᱟ᱾ ᱟᱫᱚ ᱛᱮᱦᱮᱧ ᱱᱩᱠᱩ ᱢᱟᱹᱡᱷᱤ ᱯᱟᱨᱟᱱᱤᱠ ᱱᱚᱰᱮ, ᱡᱟᱦᱟᱸᱭ ᱱᱚᱰᱮ ᱢᱟᱹᱡᱷᱤ ᱦᱮᱱᱟᱭᱟ, ᱟᱫᱚ ᱱᱩᱭᱤᱧ ᱠᱩᱞᱤᱭᱟ᱾ ᱟᱫᱚ ᱦᱮᱸ, ᱵᱚᱸᱜᱟ ᱵᱩᱨᱩ ᱠᱮᱫᱟᱞᱮ, ᱥᱤᱢ ᱞᱮ ᱵᱚᱸᱜᱟ ᱠᱮᱫ ᱠᱚᱣᱟ᱾ ᱛᱤᱱᱟᱹᱜ ᱠᱷᱚᱸᱰ ᱯᱮ ᱵᱮᱱᱟᱣ ᱞᱮᱫᱟ ᱱᱚᱰᱮ? ᱢᱚᱴᱟᱢᱩᱴᱤ 12ᱴᱤ ᱞᱮ ᱵᱮᱱᱟᱣ ᱠᱮᱫᱟ᱾ ᱟᱫᱚ 12ᱴᱤ ᱫᱚ ᱪᱮᱫ ᱠᱷᱟᱹᱛᱤᱨ ᱛᱮᱯᱮ ᱵᱮᱱᱟᱣ ᱟᱠᱟᱫᱟ? ᱟᱵᱚ 12 ᱡᱟᱹᱛ ᱠᱟᱱᱟ ᱵᱚᱱ᱾ 12ᱴᱤ ᱡᱟᱹᱛ ᱠᱟᱱᱟ ᱠᱚ ᱠᱷᱟᱹᱛᱤᱨ ᱱᱩᱭ ᱛᱮᱦᱮᱧ ᱫᱚ ᱱᱚᱣᱟᱭ ᱞᱟᱹᱭ ᱠᱮᱫᱟ ᱡᱮ 12ᱴᱤ ᱡᱟᱹᱛ ᱠᱟᱱᱟ ᱠᱚ, ᱚᱱᱟ ᱞᱮᱠᱟᱛᱮ 12 ᱯᱟᱹᱨᱤᱥ ᱨᱮᱭᱟᱜ ᱠᱷᱚᱸᱰ ᱠᱚ ᱵᱮᱱᱟᱣ ᱟᱠᱟᱫᱼᱟ, ᱱᱚᱝᱠᱟ ᱞᱮᱠᱟᱭ ᱞᱟᱹᱭ ᱟᱠᱟᱫᱼᱟ᱾ ᱟᱫᱚ ᱡᱟᱦᱟᱸᱭ ᱠᱚᱫᱚ ᱱᱟᱦᱟᱜ ᱟᱨᱦᱚᱸ ᱧᱮᱞᱚᱜᱼᱟ ᱱᱟᱦᱟᱜ ᱚᱠᱟ ᱞᱮᱠᱟ ᱪᱚᱠᱚ ᱵᱮᱱᱟᱣ ᱵᱟᱲᱟᱭᱟ, ᱢᱮᱱᱠᱷᱟᱱ ᱛᱮᱦᱮᱧ ᱚᱱᱟ ᱠᱟᱛᱷᱟᱭ ᱞᱟᱹᱭ ᱟᱠᱟᱫᱼᱟ᱾ ᱟᱫᱚ ᱛᱮᱦᱮᱧ ᱟᱨᱦᱚᱸᱧ ᱠᱩᱞᱤᱭᱮᱭᱟ ᱱᱚᱰᱮ, 12ᱴᱤ ᱡᱟᱹᱛ ᱫᱚ ᱪᱮᱫ ᱠᱚ ᱪᱮᱫ ᱠᱚᱭ ᱞᱟᱹᱭ ᱠᱮᱭᱟ? ᱟᱵᱚ ᱵᱚᱱ ᱵᱟᱲᱟᱭᱟ ᱯᱨᱚᱛᱷᱚᱢ ᱨᱮ ᱦᱟᱸᱥᱫᱟᱜ, ᱢᱩᱨᱢᱩ, ᱴᱩᱰᱩ, ᱦᱮᱢᱵᱨᱚᱢ, ᱤᱱᱟᱹ ᱠᱟᱛᱮ ᱢᱮᱱᱟᱜ ᱠᱚᱣᱟ ᱥᱚᱨᱮᱱ, ᱤᱱᱟᱹ ᱠᱟᱛᱮ ᱢᱮᱱᱟᱜ ᱠᱚᱣᱟ ᱱᱩᱠᱩ ᱵᱮᱥᱨᱟ ᱦᱮᱱᱟᱜ ᱠᱚᱣᱟ, ᱪᱚᱬᱮ ᱦᱮᱱᱟᱜ ᱠᱚᱣᱟ᱾ ᱚᱱᱟᱛᱮ ᱡᱚᱛᱚ ᱛᱮᱵᱚᱱ ᱦᱩᱭᱩᱜ ᱠᱟᱱᱟ ᱟᱵᱚ 12ᱴᱤ ᱡᱟᱹᱛ, ᱚᱱᱟᱛᱮ 12ᱴᱤ ᱞᱮ ᱠᱷᱚᱸᱰ ᱠᱟᱜᱼᱟ᱾ ᱟᱪᱪᱷᱟ, ᱟᱨ ᱱᱟᱦᱟᱜ ᱛᱤᱱᱟᱹᱜ ᱫᱤᱱ ᱯᱮ ᱥᱚᱦᱨᱟᱭᱚᱜᱼᱟ ᱛᱮᱦᱮᱧ ᱠᱷᱚᱱ ᱩᱢ ᱠᱟᱛᱮ ᱮᱦᱚᱵ ᱠᱟᱛᱮ ᱫᱚ? ᱟᱞᱮ ᱞᱮ ᱥᱚᱦᱨᱟᱭᱚᱜᱼᱟ 5 ᱫᱤᱱ, ᱟᱨ ᱛᱟᱦᱮᱱ ᱠᱟᱱᱟ 6 ᱫᱤᱱ ᱨᱮᱫᱚ ᱪᱟᱵᱟ ᱩᱛᱟᱹᱨᱚᱜᱼᱟ᱾ ᱟᱨ ᱚᱱᱠᱟ ᱞᱮᱠᱟᱛᱮ ᱱᱚᱜᱼᱚᱭ ᱱᱟᱦᱟᱜ ᱠᱟᱹᱢᱤ ᱦᱚᱨᱟ ᱫᱚ ᱮᱛᱚᱦᱚᱵ ᱠᱟᱱ ᱛᱟᱠᱚᱣᱟ ᱱᱟᱦᱟᱜ᱾ ᱟᱫᱚ ᱱᱤᱛᱚᱜ ᱢᱟᱲᱟᱝ ᱨᱮ ᱱᱩᱠᱩ ᱥᱩᱲᱟᱹ ᱱᱚᱜᱼᱚᱭ ᱠᱚ ᱦᱟᱹᱴᱤᱧ ᱠᱟᱱᱟ᱾ ᱟᱫᱚ ᱱᱚᱣᱟ ᱥᱩᱲᱟᱹ ᱪᱮᱛᱟᱱ ᱨᱮ ᱛᱷᱚᱲᱟᱧ ᱠᱩᱞᱤ ᱠᱚᱣᱟ ᱱᱟᱦᱟᱜ, ᱱᱩᱠᱩ ᱱᱚᱣᱟ ᱥᱩᱲᱟᱹ ᱡᱟᱦᱟᱸ ᱠᱚ ᱦᱟᱹᱴᱤᱧ ᱠᱟᱜᱼᱟ ᱱᱩᱠᱩ, ᱟᱫᱚ ᱱᱚᱣᱟ ᱫᱚ ᱟᱠᱚ ᱥᱩᱢᱩᱝ ᱠᱚ ᱦᱟᱹᱴᱤᱧ ᱠᱟᱜᱼᱟ, ᱢᱤᱫ ᱢᱤᱫ ᱜᱚᱴᱮᱡ ᱠᱚ ᱦᱟᱹᱴᱤᱧ ᱠᱟᱛᱮ ᱠᱚ ᱡᱚᱢᱟ, ᱥᱮ ᱱᱚᱣᱟ ᱨᱮ ᱞᱮᱠ ᱵᱷᱟᱜᱽ ᱦᱮᱱᱟᱜ ᱠᱚᱣᱟ, ᱥᱮ ᱱᱚᱣᱟ ᱨᱮ ᱪᱮᱫ ᱞᱮᱠᱟᱭ ᱞᱟᱹᱭ ᱠᱮᱭᱟ? ᱱᱚᱰᱮ ᱢᱟᱹᱡᱷᱤ ᱵᱟᱵᱟᱧ ᱠᱩᱞᱤᱭᱮᱭᱟ ᱱᱟᱦᱟᱜ, ᱚᱱᱟ ᱫᱚ ᱡᱟᱦᱟᱸᱭ ᱞᱮᱠ ᱵᱷᱟᱜᱽ ᱥᱮ ᱚᱱᱠᱟᱱᱟᱜ ᱠᱚ ᱮᱢᱟ ᱠᱚᱣᱟ, ᱥᱮ ᱱᱚᱣᱟ ᱫᱚ ᱪᱮᱫ ᱞᱮᱠᱟᱭ ᱞᱟᱹᱭ ᱠᱮᱭᱟ? ᱟᱫᱚ ᱱᱚᱣᱟ ᱨᱮᱭᱟᱜ ᱫᱟᱭᱤᱛᱛᱚ ᱫᱚᱧ ᱮᱢ ᱠᱟᱣᱫᱮᱭᱟ ᱟᱞᱮ ᱵᱷᱩᱴᱠᱩ, ᱩᱱᱤᱜᱮ ᱱᱚᱣᱟ ᱥᱟᱹᱲᱤᱢ ᱡᱩᱲᱩ ᱟᱨ ᱜᱷᱟᱨᱚᱸᱡᱽ ᱛᱤᱱᱟᱹᱜ ᱠᱟᱱᱟ ᱠᱚ, ᱱᱩᱠᱩ ᱦᱤᱥᱟᱹᱵ ᱠᱟᱛᱮ ᱩᱱᱤ ᱫᱚᱭ ᱮᱢᱟ ᱠᱚᱣᱟ, ᱚᱱᱟᱧ ᱫᱟᱭᱤᱛᱛᱚ ᱠᱟᱣᱫᱮᱭᱟ᱾ ᱟᱨ ᱱᱚᱣᱟ ᱨᱮ ᱛᱩᱢᱫᱟᱜ ᱨᱩ, ᱢᱟᱹᱫᱟᱹᱲᱤᱭᱟᱹ ᱥᱮ ᱡᱟᱦᱟᱸᱭ ᱢᱮᱱᱟᱜ ᱠᱚᱣᱟ, ᱥᱟᱵ ᱫᱟᱵ ᱦᱮᱱᱟᱜ ᱠᱚᱣᱟ ᱥᱮ ᱱᱚᱣᱟ ᱨᱮᱫᱚ ᱵᱟᱠᱚ ᱛᱟᱦᱮᱱᱟ? ᱢᱮᱱᱟᱜ, ᱢᱮᱱᱟᱜ, ᱢᱮᱱᱟᱜ᱾ ᱱᱩᱠᱩ ᱡᱚᱜᱽ ᱢᱟᱹᱡᱷᱤ, ᱡᱚᱜᱽ ᱯᱟᱨᱟᱱᱤᱠ ᱟᱨ ᱱᱟᱦᱟᱜ ᱯᱮ ᱦᱚᱲ ᱠᱚ ᱦᱩᱭᱩᱜ ᱠᱟᱱᱟ ᱴᱟᱢᱟᱠ ᱨᱩᱨᱩᱭᱤᱡ, ᱩᱱᱠᱩ ᱱᱟᱦᱟᱜ ᱢᱤᱫ ᱡᱩᱲᱩ ᱥᱩᱲᱟᱹ ᱞᱮ ᱮᱢᱟ ᱠᱚᱣᱟ ᱟᱨ ᱚᱱᱟ ᱛᱩᱢᱫᱟᱜ ᱥᱮ ᱵᱟᱝ ᱴᱟᱢᱟᱠ ᱞᱮ ᱡᱤᱢᱟᱹᱣ ᱠᱚᱣᱟ᱾ ᱟᱨ ᱱᱚᱣᱟ ᱫᱚ ᱱᱟᱦᱟᱜ ᱚᱠᱟ ᱨᱮᱯᱮ, ᱡᱟᱦᱟᱸ ᱱᱚᱰᱮ ᱥᱩᱲᱟᱹ ᱡᱚᱢ ᱵᱟᱲᱟ ᱠᱟᱛᱮ ᱱᱟᱦᱟᱜ ᱥᱚᱦᱨᱟᱭ ᱡᱚᱠᱷᱚᱱ ᱱᱚᱰᱮ ᱥᱩᱲᱟᱹ ᱠᱚ ᱡᱚᱢ ᱵᱟᱲᱟ ᱛᱟᱭᱚᱢ ᱱᱟᱦᱟᱜ ᱟᱯᱮ ᱥᱚᱦᱨᱟᱭ ᱡᱚᱠᱷᱚᱱ ᱚᱠᱟ ᱨᱮᱯᱮ ᱤᱫᱤ ᱞᱟᱦᱟᱭᱟ ᱢᱟᱲᱟᱝ ᱫᱚ ᱦᱟᱸᱜ? ᱟᱞᱮ ᱫᱚ ᱱᱟᱭᱠᱮ ᱴᱷᱮᱱ ᱞᱮ ᱤᱫᱤ ᱞᱟᱦᱟᱭᱟ᱾ ᱦᱮᱸ᱾ ᱟᱨ ᱚᱸᱰᱮ ᱠᱷᱚᱱ ᱫᱚ ᱪᱮᱫ, ᱛᱟᱭᱚᱢ ᱛᱮ ᱚᱠᱟ ᱥᱮᱫ ᱯᱮ ᱦᱟᱸᱜ? ᱛᱟᱭᱚᱢ ᱛᱮᱫᱚ ᱢᱟᱹᱡᱷᱤ ᱴᱷᱮᱡ, ᱟᱨ ᱞᱮᱠᱷᱟ ᱞᱮᱠᱷᱟ ᱛᱮᱜᱮ ᱡᱚᱛᱚ ᱞᱮ ᱯᱩᱨᱟᱹᱣᱟ᱾ ᱟᱨ ᱮᱸᱰᱮᱠᱷᱟᱱ ᱦᱟᱸᱜ ᱜᱟᱹᱭ ᱡᱟᱜᱟᱣ ᱚᱠᱟ ᱠᱚ ᱟᱯᱮ ᱱᱟᱯᱮ ᱫᱟᱬᱟᱱᱟ ᱦᱟᱸᱜ ᱱᱤᱭᱟᱹ ᱥᱩᱲᱟᱹ ᱡᱚᱢ ᱵᱟᱲᱟ ᱠᱟᱛᱮ, ᱚᱸᱰᱮ ᱠᱷᱚᱱ ᱚᱠᱟ ᱠᱚᱨᱮ ᱦᱟᱸᱜ ᱯᱨᱚᱛᱷᱚᱢ ᱜᱟᱹᱭ ᱡᱟᱜᱟᱣ, ᱛᱮᱦᱮᱧ ᱠᱷᱚᱱ ᱥᱮ ᱚᱠᱟ ᱦᱤᱞᱳᱜ ᱜᱟᱯᱟ ᱠᱷᱚᱱ? ᱛᱮᱦᱮᱧ ᱠᱷᱚᱱ ᱜᱮ ᱮᱦᱚᱵᱚᱜ ᱠᱟᱱᱟ ᱚᱱᱟ ᱫᱚ᱾ ᱟᱞᱮ ᱚᱲᱟᱜ ᱚᱲᱟᱜ ᱛᱮᱦᱮᱧ ᱫᱚ ᱜᱟᱹᱭ ᱞᱮ ᱡᱟᱜᱟᱣ ᱠᱚᱣᱟ᱾ ᱟᱨ ᱞᱮᱠᱷᱟ ᱦᱚᱲ ᱴᱷᱮᱱ ᱫᱚ ᱛᱷᱚᱲᱟ ᱞᱮ, ᱟᱨ ᱢᱤᱫ ᱵᱟᱨ ᱞᱮ ᱥᱮᱨᱮᱧ ᱧᱚᱜᱟ ᱱᱟᱦᱟᱜ, ᱟᱨ ᱵᱟᱹᱠᱤ ᱦᱚᱲ ᱴᱷᱮᱱ ᱫᱚ ᱞᱮᱠᱷᱟ ᱡᱚᱠᱷᱟ ᱵᱟᱝ ᱠᱟᱱᱟᱭ ᱩᱱᱤ ᱫᱚ᱾ ᱴᱨᱟᱭᱤᱵᱽ ᱴᱤᱵᱷᱤ ᱫᱚᱨᱥᱚᱠ ᱠᱚᱧ ᱟᱸᱡᱚᱢ ᱴᱨᱟᱭᱤᱵᱽ ᱴᱤᱵᱷᱤ ᱫᱚᱨᱥᱚᱠ ᱠᱚ, ᱛᱮᱦᱮᱧ ᱤᱧ ᱧᱮᱞ ᱯᱩᱥᱴᱟᱹᱣ ᱦᱚᱪᱚ ᱠᱮᱫ ᱯᱮᱭᱟ ᱪᱮᱛᱟᱱ ᱜᱟᱲ ᱜᱷᱩᱴᱩ ᱟᱛᱳ ᱨᱮᱱ ᱡᱟᱦᱟᱸ ᱞᱮᱠᱟ ᱥᱚᱦᱨᱟᱭ ᱛᱮᱦᱮᱧ ᱠᱚ ᱩᱢ ᱠᱮᱫᱟ, ᱢᱮᱛᱟᱜ ᱢᱮ ᱟᱥᱟᱢ ᱯᱚᱱᱚᱛ ᱵᱤᱴᱤᱟᱨ ᱮᱞᱟᱠᱟ ᱪᱤᱨᱟᱝ ᱡᱮᱞᱟ ᱪᱮᱛᱟᱱ ᱜᱟᱲ ᱜᱷᱩᱴᱩ ᱥᱩᱯᱚᱞ ᱢᱟᱹᱡᱷᱤ ᱟᱛᱳ ᱨᱮ ᱡᱟᱦᱟᱸ ᱥᱚᱦᱨᱟᱭ ᱯᱚᱨᱚᱵᱽ ᱠᱚ ᱩᱢ ᱮᱱᱟ, ᱱᱚᱣᱟ ᱨᱮ ᱵᱷᱟᱹᱜᱤ ᱞᱮᱠᱟᱛᱮ ᱧᱮᱞ ᱯᱩᱥᱴᱟᱹᱣ ᱦᱚᱪᱚ ᱠᱮᱫ ᱯᱮᱭᱟ᱾ ᱴᱨᱟᱭᱤᱵᱽ ᱴᱤᱵᱷᱤ ᱨᱤᱯᱳᱨᱴᱟᱨ ᱚᱨᱡᱩᱱ ᱴᱩᱰᱩ, ᱪᱤᱨᱟᱝ, ᱟᱥᱟᱢ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱫᱷᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾